ᱟᱢ ᱫᱚ ᱵᱮᱥᱤ ᱫᱤᱱ ᱵᱟᱢ ᱫᱟᱬᱟ ᱫᱟᱲᱮᱭᱟᱜᱼᱟ, ᱠᱟᱨᱚᱱ ᱟᱢ ᱫᱚ ᱢᱳᱣᱞᱤᱠ ᱚᱫᱷᱤᱠᱟᱨᱮᱢ ᱦᱚᱨᱚᱱ ᱮᱫᱟ᱾ ᱚᱱᱟ ᱫᱚ ᱯᱚᱨᱤᱥᱠᱟᱨ ᱟᱢᱨᱮᱱ ᱠᱞᱟᱥ 5 ᱨᱮ ᱡᱟᱦᱟᱸ ᱦᱚᱸᱜᱼᱚᱭ ᱠᱚ ᱮᱢ ᱟᱠᱟᱫ ᱢᱮᱭᱟ, ᱱᱚᱣᱟ ᱦᱚᱸ ᱯᱟᱲᱦᱟᱣ ᱠᱟᱛᱮ ᱧᱮᱞ ᱢᱮ᱾ ᱱᱩᱭ ᱵᱳᱫᱽᱫᱚᱱᱟᱛᱷ ᱫᱤᱥᱚᱢ ᱯᱟᱨᱜᱟᱱᱟᱭ ᱢᱮᱱᱫᱟ, ᱱᱩᱭ ᱫᱚ ᱟᱢ ᱞᱮᱠᱟᱱ ᱚᱡᱳᱜᱽᱜᱚ ᱫᱚ ᱵᱟᱝ ᱠᱟᱱᱟᱭ, ᱟᱢ ᱞᱮᱠᱟᱱ ᱵᱮᱭᱢᱟᱱ ᱫᱚ ᱵᱟᱝ ᱠᱟᱱᱟᱭ, ᱟᱢ ᱞᱮᱠᱟᱱ ᱢᱤᱛᱷᱭᱟᱵᱟᱫᱤ ᱫᱚ ᱵᱟᱝ ᱠᱟᱱᱟᱭ᱾ ᱱᱩᱭ ᱫᱚ ᱯᱨᱚᱢᱟᱱ ᱥᱟᱯᱮᱠᱠᱷᱚ ᱟᱯᱮ ᱟᱛᱳ ᱨᱮᱱᱟᱜ ᱵᱳᱭ ᱟᱯᱮ ᱨᱮᱱ ᱜᱤᱫᱽᱨᱟᱹ ᱠᱚ ᱮᱢ ᱟᱠᱟᱫᱮᱭᱟ, ᱱᱚᱣᱟ ᱫᱚ ᱥᱚᱨᱠᱟᱨᱮ ᱵᱮᱱᱟᱣ ᱟᱠᱟᱫᱟ᱾ ᱟᱨ ᱚᱱᱟ ᱞᱟᱹᱜᱤᱫ ᱛᱮ ᱢᱤᱰᱤᱭᱟ ᱢᱮᱱᱟᱭᱟ, ᱢᱤᱰᱤᱭᱟ ᱦᱚᱸᱭ ᱧᱮᱞ ᱢᱟ, ᱱᱚᱣᱟ ᱫᱚ ᱤᱧᱟᱹᱜ ᱫᱚ ᱵᱟᱝ ᱠᱟᱱᱟ, ᱯᱚᱨᱤᱥᱠᱟᱨ᱾ ᱟᱨ ᱱᱚᱣᱟ ᱫᱚ ᱯᱚᱧᱪᱚᱢ ᱥᱨᱮᱱᱤ, ᱢᱟᱱᱮ ᱠᱞᱟᱥ 5 ᱨᱮᱱᱟᱜ ᱠᱟᱱᱟ, ᱯᱩᱨᱟᱹᱭ ᱪᱷᱚᱵᱤᱭᱮᱫᱟ ᱟᱨ ᱱᱚᱣᱟ ᱨᱮ ᱚᱞ ᱢᱮᱱᱟᱜᱼᱟ᱾ ᱥᱟᱢᱢᱮᱨ ᱚᱫᱷᱤᱠᱟᱨ, ᱟᱢ ᱫᱚᱢ ᱪᱟᱹᱠᱨᱤᱭᱟ, ᱟᱢ ᱨᱮᱱ ᱫᱚ ᱩᱱᱠᱩ ᱥᱟᱛ ᱟᱛᱳ ᱨᱮᱱ ᱥᱮ 35ᱴᱤ ᱟᱛᱳ ᱨᱮᱱ ᱱᱩᱠᱩ ᱢᱟᱹᱡᱷᱤ ᱟᱨ ᱟᱢ ᱨᱮᱱ ᱦᱚᱲ ᱫᱚᱠᱚ ᱫᱟᱬᱟᱱᱟ᱾ ᱟᱢ ᱫᱚᱢ ᱪᱟᱹᱠᱨᱤᱭᱟ, ᱟᱢ ᱫᱚᱢ ᱠᱟᱹᱢᱤᱭᱟ, ᱟᱨ ᱱᱩᱠᱩ ᱢᱳᱨ ᱡᱚᱝᱜᱚᱞᱯᱩᱨ ᱨᱮᱱ ᱦᱚᱲ ᱱᱩᱠᱩ ᱫᱚ ᱵᱟᱹᱦᱩ ᱠᱟᱴᱟ ᱵᱟᱹᱦᱠᱟᱹ ᱨᱮ ᱢᱮᱥᱮᱫ ᱠᱚᱣᱟ ᱟᱨ ᱱᱚᱣᱟ ᱪᱟᱠᱱᱟ ᱫᱟᱨᱮ ᱢᱮᱥᱮᱫ ᱠᱚᱣᱟ᱾ ᱪᱮᱫ ᱮ ᱢᱮᱱᱫᱟ ᱥᱟᱢᱢᱮᱨ ᱚᱫᱷᱤᱠᱟᱨ ᱨᱮ? ᱯᱟᱲᱦᱟᱣᱟᱢ ᱵᱷᱟᱹᱜᱤ ᱡᱩᱛ ᱛᱮ᱾ ᱱᱩᱭ ᱵᱳᱫᱽᱫᱚᱱᱟᱛᱷ ᱦᱟᱸᱥᱫᱟ ᱡᱩᱫᱤ ᱫᱤᱥᱚᱢ ᱯᱟᱨᱜᱟᱱᱟ ᱠᱟᱱᱟᱭ, ᱡᱩᱫᱤ ᱯᱟᱲᱦᱟᱣ ᱟᱠᱟᱫᱟ, ᱱᱚᱣᱟ ᱫᱚ ᱥᱚᱨᱠᱟᱨᱟᱜ ᱵᱳᱭ ᱠᱟᱱᱟ᱾ 1 ᱱᱚᱢᱵᱚᱨ ᱨᱮ ᱢᱳᱣᱞᱤᱠ ᱚᱫᱷᱤᱠᱟᱨ ᱨᱮ ᱡᱩᱫᱤ ᱥᱟᱹᱨᱤ ᱜᱮ ᱚᱞ ᱢᱮᱱᱟᱜᱼᱟ, ᱥᱟᱢᱢᱮᱨ ᱚᱫᱷᱤᱠᱟᱨ, ᱯᱟᱲᱦᱟᱣᱟᱢ ᱨᱚᱛᱚᱱᱞᱟᱞ, ᱟᱢ ᱵᱤᱮᱢ ᱯᱟᱥ ᱟᱠᱟᱫᱟ, ᱱᱚᱠᱞᱤ ᱛᱮᱢ ᱯᱟᱥ ᱟᱠᱟᱫᱟ᱾ ᱯᱟᱲᱦᱟᱣ ᱠᱟᱛᱮ ᱡᱩᱫᱤᱢ ᱯᱟᱥ ᱠᱮᱭᱟ, ᱱᱚᱝᱠᱟ ᱵᱟᱢ ᱠᱟᱹᱢᱤ ᱠᱮᱭᱟ᱾ ᱪᱮᱞᱮᱧᱡᱽ ᱡᱩᱫᱤᱢ ᱩᱫᱩᱜ ᱮᱫᱟ, 24 ᱜᱷᱚᱱᱴᱟ ᱢᱚᱫᱽᱫᱷᱮ ᱟᱢ ᱵᱷᱤᱰᱤᱭᱳ ᱵᱮᱱᱟᱣ ᱢᱮ, ᱦᱮᱨᱮᱞ ᱠᱟᱛᱮ ᱚᱱᱟ ᱦᱟᱭ ᱥᱠᱩᱞ ᱨᱮ ᱟᱢᱨᱮᱱ ᱦᱮᱰ ᱢᱟᱥᱴᱟᱨ ᱢᱮᱛᱟᱭ ᱢᱮ, ᱱᱚᱣᱟ ᱫᱚ ᱱᱚᱠᱞᱤ ᱠᱟᱱᱟ ᱟᱨ ᱱᱩᱭ ᱨᱚᱛᱚᱱᱞᱟᱞ ᱫᱚ ᱟᱥᱞᱤ ᱠᱟᱱᱟᱭ᱾ ᱚᱱᱟ ᱦᱚᱛᱮᱡ ᱛᱮ ᱮᱴᱟᱜ ᱦᱚᱲᱮ ᱵᱚᱱᱫᱚ ᱠᱚᱣᱟ, ᱟᱡ ᱫᱚᱭ ᱠᱟᱹᱢᱤᱭᱟ᱾ ᱮᱴᱟᱜ ᱦᱚᱲ ᱫᱚᱭ ᱰᱟᱸᱰᱚᱢ ᱠᱚᱣᱟ, ᱟᱡ ᱫᱚᱭ ᱜᱟᱫᱫᱟᱨᱤᱭᱟ᱾ ᱵᱟᱦ, ᱱᱚᱜᱼᱚᱭ ᱱᱚᱣᱟ ᱛᱟᱢ ᱥᱤᱠᱠᱷᱟ᱾ ᱟᱢᱟᱜ ᱱᱚᱝᱠᱟᱱᱟᱜ ᱜᱟᱫᱫᱟᱨ ᱫᱚ ᱵᱟᱞᱮ ᱪᱟᱹᱞᱩ ᱦᱚᱪᱚᱣᱟᱜᱼᱟ᱾ ᱵᱳᱫᱽᱫᱚᱱᱟᱛᱷ ᱦᱟᱸᱥᱫᱟ ᱫᱤᱥᱚᱢ ᱯᱟᱨᱜᱟᱱᱟ, ᱟᱨ ᱱᱩᱭ ᱫᱚ ᱥᱮᱸᱜᱮᱞ ᱨᱮᱱ ᱫᱤᱥᱚᱢ ᱯᱟᱨᱜᱟᱱᱟ᱾ ᱢᱚᱦᱚᱞ ᱨᱮᱱ ᱫᱚ ᱵᱟᱝ ᱠᱟᱱᱟ᱾ ᱢᱚᱦᱚᱞ ᱨᱮᱱ ᱯᱟᱨᱜᱟᱱᱟ ᱱᱚᱝᱠᱟ ᱜᱮ ᱜᱟᱫᱫᱟᱨᱤᱭᱟ᱾ ᱢᱮᱱᱠᱷᱟᱱ ᱥᱮᱸᱜᱮᱞ, ᱱᱩᱭ ᱫᱚ ᱥᱮᱸᱜᱮᱞ ᱫᱚ ᱥᱮᱸᱜᱮᱞ ᱜᱮᱭ ᱛᱟᱦᱮᱱᱟ᱾ पाप करो बाप लाई, ᱯᱟᱯ ᱮᱢ ᱠᱟᱹᱢᱤᱭᱟ, ᱦᱚᱲᱮᱢ ᱵᱚᱫᱱᱟᱢ ᱠᱚᱣᱟ, ᱱᱚᱣᱟ ᱫᱚ ᱵᱟᱞᱮ ᱵᱚᱨᱫᱟᱥᱛᱚᱭᱟ᱾ ᱟᱨ ᱚᱱᱟᱛᱮ ᱱᱩᱭ ᱵᱚᱫᱽᱫᱚᱱᱟᱛᱷ ᱛᱮᱦᱮᱧ ᱱᱚᱰᱮ ᱦᱮᱡ ᱟᱠᱟᱱᱟ ᱟᱯᱮ ᱴᱷᱮᱱ᱾ ᱤᱧ ᱛᱮᱦᱮᱧ ᱤᱧ ᱢᱚᱱᱮ ᱞᱮᱜᱼᱟ ᱟᱯᱮᱭᱟᱜ ᱱᱚᱣᱟ ᱫᱩᱠ ᱫᱚᱨᱚᱫ ᱞᱟᱹᱜᱤᱫ ᱨᱳᱰ ᱵᱚᱱ ᱴᱮᱠᱟᱣᱟ᱾ ᱤᱧᱤᱧ ᱧᱮᱞ ᱠᱮᱫᱟ ᱨᱳᱰ ᱟᱴᱠᱟᱣ ᱠᱟᱛᱮ ᱞᱟᱵᱷ ᱵᱟᱹᱱᱩᱜᱼᱟ᱾ ᱱᱚᱣᱟ ᱛᱮᱫᱚ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱡᱚᱵᱫᱚᱜᱼᱟ᱾ ᱠᱤᱪᱷᱩ ᱦᱚᱲ ᱵᱚᱱ ᱡᱚᱵᱫᱚ ᱠᱚᱣᱟ, ᱩᱱᱠᱩᱣᱟᱜ ᱦᱮᱡ ᱥᱮᱱ ᱨᱮ ᱱᱚᱣᱟ ᱚᱥᱩᱵᱤᱫᱷᱟᱜᱼᱟ ᱥᱮ ᱵᱟᱝ ᱠᱟᱱᱟ? ᱚᱱᱟᱛᱮ ᱢᱚᱦᱚᱞᱟᱜ ᱠᱟᱹᱢᱤ ᱵᱚᱱᱫᱚᱜᱼᱟ? ᱵᱟᱭ ᱵᱚᱱᱫᱚᱜᱼᱟ᱾ ᱨᱚᱛᱚᱱ ᱞᱟᱞᱮ ᱵᱷᱟᱹᱜᱤᱭᱟ? ᱵᱟᱭ ᱵᱷᱟᱹᱜᱤᱭᱟ᱾ ᱨᱚᱛᱚᱱ ᱞᱟᱞᱮ ᱥᱚᱡᱷᱮᱭᱟ? ᱵᱟᱭ ᱥᱚᱡᱷᱮᱭᱟ᱾ ᱢᱚᱦᱚᱞ ᱨᱮᱱ ᱱᱩᱠᱩ ᱜᱟᱫᱫᱟᱨ ᱠᱚ ᱥᱚᱡᱷᱮᱭᱟ? ᱵᱟᱠᱚ ᱥᱚᱡᱷᱮᱜᱼᱟ᱾ ᱚᱱᱟ ᱦᱚᱛᱮ ᱛᱮ ᱱᱩᱭ ᱵᱚᱫᱽᱫᱚᱱᱟᱛᱷ ᱟᱯᱮ ᱴᱷᱮᱱ ᱦᱮᱡ ᱮᱱᱟ᱾ ᱯᱟᱲᱦᱟᱣᱮᱫ ᱯᱮᱭᱟᱭ ᱱᱚᱣᱟ ᱥᱚᱝᱵᱤᱫᱷᱟᱱ, ᱠᱞᱟᱥ 5 ᱨᱮᱱᱟᱜ ᱨᱩᱞ ᱪᱮᱫ ᱠᱟᱱᱟ᱾ ᱟᱨ ᱨᱚᱛᱚᱱ ᱞᱟᱞ ᱡᱟᱦᱟᱸᱭ ᱯᱟᱲᱦᱟᱣᱮᱫ ᱠᱚᱣᱟ, ᱠᱞᱟᱥ 5 ᱨᱮ ᱵᱷᱚᱨᱛᱤ ᱢᱟ ᱟᱨ ᱱᱚᱣᱟᱭ ᱧᱮᱞ ᱢᱟ, ᱵᱷᱟᱹᱜᱤ ᱡᱩᱛᱮ ᱯᱟᱲᱦᱟᱣ ᱢᱟ, ᱟᱨ ᱱᱚᱝᱠᱟᱱᱟᱜ ᱦᱚᱲᱟᱜ ᱥᱟᱢᱢᱮᱨ ᱚᱫᱷᱤᱠᱟᱨ, ᱢᱳᱣᱞᱤᱠ ᱚᱫᱷᱤᱠᱟᱨ ᱟᱞᱚᱭ ᱦᱚᱨᱚᱱ ᱢᱟ᱾ ᱟᱨ ᱟᱡ ᱨᱮᱱ ᱪᱟᱢᱪᱟ ᱵᱮᱞᱪᱟ ᱜᱩᱱᱰᱟ ᱠᱚ ᱡᱟᱦᱟᱸ ᱞᱮᱠᱟ ᱚᱰᱟᱨ ᱮ ᱮᱢ ᱟᱠᱟᱫ ᱠᱚᱣᱟ, ᱱᱚᱰᱮ ᱠᱚ ᱟᱴᱚᱠᱮᱫ ᱠᱚᱣᱟ, ᱴᱨᱟᱠᱴᱟᱨ ᱠᱚ ᱟᱴᱚᱠ ᱮᱫᱟ, ᱦᱚᱲ ᱠᱚ ᱟᱴᱚᱠᱮᱫ ᱠᱚᱣᱟ, ᱵᱷᱟᱸᱰᱟᱱ ᱚᱲᱟᱜ ᱪᱟᱞᱟᱜ ᱠᱚ ᱵᱟᱨᱚᱱᱮᱫ ᱠᱚᱣᱟ, ᱵᱟᱯᱞᱟ ᱠᱚ ᱵᱚᱱᱫᱚᱭᱮᱫ ᱛᱟᱠᱚᱣᱟ᱾ ᱱᱚᱣᱟ ᱠᱚ ᱤᱢᱤᱰᱤᱭᱮᱴ ᱮ ᱵᱚᱱᱫᱚᱭ ᱢᱟ᱾ ᱱᱚᱣᱟ ᱞᱟᱹᱜᱤᱫ ᱛᱮ ᱱᱩᱭ ᱥᱮᱸᱜᱮᱞ ᱫᱚ ᱱᱚᱝᱠᱟ ᱵᱟᱭ ᱠᱟᱹᱢᱤᱭᱟ᱾ ᱱᱩᱭ ᱵᱚᱫᱽᱫᱚᱱᱟᱛᱷ ᱫᱚ ᱚᱱᱠᱟᱱ ᱜᱟᱫᱫᱟᱨ ᱫᱚ ᱵᱟᱝ ᱠᱟᱱᱟᱭ᱾ ᱥᱟᱹᱨᱤᱜᱮ ᱡᱩᱫᱤ ᱤᱧ ᱯᱟᱲᱦᱟᱣ ᱠᱟᱛᱮ ᱛᱮᱦᱮᱧ ᱢᱮᱱᱫᱟ, ᱟᱨ ᱨᱚᱛᱚᱱ ᱞᱟᱞ ᱡᱩᱫᱤ ᱦᱤᱢᱢᱚᱛ ᱢᱮᱱᱟᱜ ᱛᱟᱭᱟ, ᱱᱚᱝᱠᱟ ᱜᱚᱨᱚᱵ ᱠᱟᱛᱮ ᱢᱮᱱ ᱢᱟ᱾ ᱟᱨ ᱤᱧ ᱛᱮᱦᱮᱧ ᱱᱚᱰᱮᱧ ᱢᱮᱱ ᱮᱫᱟ, ᱡᱩᱫᱤ ᱱᱩᱭ ᱚᱥᱤᱱᱤ ᱠᱩᱢᱟᱨ ᱡᱩᱫᱤ ᱯᱨᱚᱢᱟᱱ ᱫᱟᱲᱮᱭᱟᱜᱼᱟᱭ ᱡᱮ ᱱᱩᱠᱩ ᱠᱚ ᱡᱚᱢ ᱟᱠᱟᱫᱟ ᱱᱩᱱᱟᱹᱜ ᱦᱩᱲᱩ, ᱱᱩᱱᱟᱹᱜ ᱴᱟᱠᱟ, 2 ᱞᱟᱠᱷ ᱥᱮ 10 ᱞᱟᱠᱷ, ᱤᱧ ᱱᱚᱰᱮ ᱚᱱᱟ ᱨᱮᱱᱟᱜ ᱠᱷᱚᱛᱤᱯᱩᱨᱚᱱ ᱮᱢ ᱞᱟᱹᱜᱤᱫ ᱡᱚᱛᱷᱮᱥᱴᱚᱧ ᱵᱤᱪᱟᱹᱨᱟ᱾ ᱯᱩᱞᱤᱥ ᱯᱨᱚᱥᱟᱥᱚᱱ ᱮ ᱟᱹᱜᱩ ᱠᱚᱣᱟ, ᱠᱮᱢᱯ ᱤᱧ ᱵᱟᱹᱭᱥᱟᱹᱣᱟ ᱟᱨᱤᱧ ᱵᱤᱪᱟᱹᱨ ᱦᱚᱪᱚᱭᱟ᱾ ᱫᱤᱥᱚᱢ ᱯᱟᱨᱜᱟᱱᱟ ᱦᱤᱢᱢᱚᱛ ᱢᱮᱱᱟᱜᱼᱟ᱾ ᱟᱨ ᱱᱤᱥᱟᱠᱩᱨ ᱢᱩᱨᱢᱩ ᱡᱟᱦᱟᱸᱭ ᱜᱚᱱᱮᱥ ᱪᱚᱱᱫᱨᱚ ᱢᱩᱨᱢᱩ ᱯᱷᱳᱱ ᱠᱟᱛᱮ ᱢᱮᱛᱟᱭ ᱠᱟᱱᱟ, "ᱟᱢ ᱪᱤᱞᱤ ᱠᱟᱱᱟᱢ ᱵᱟᱝ ᱠᱟᱱᱟᱢ, ᱤᱧ 5 ᱥᱮᱨᱢᱟ ᱱᱚᱝᱠᱟ ᱦᱚᱭ ᱵᱷᱟᱨᱰᱳ ᱞᱮᱠᱟᱧ ᱚᱴᱟᱝ ᱵᱟᱲᱟᱭ ᱠᱟᱱᱟ᱾" ᱱᱩᱭ ᱵᱳᱫᱽᱫᱚᱱᱟᱛᱷ ᱦᱟᱸᱥᱫᱟᱭ ᱢᱮᱱᱫᱟ, "ᱟᱢᱟᱜ ᱡᱩᱫᱤ ᱱᱚᱰᱮ ᱢᱮᱱᱟᱜᱼᱟ ᱚᱱᱠᱟᱱᱟᱜ, ᱟᱢ ᱴᱷᱮᱱ ᱡᱩᱫᱤ ᱚᱱᱱᱟᱭ ᱦᱩᱭᱩᱜ ᱠᱟᱱᱟ, ᱯᱨᱚᱢᱟᱱ ᱡᱩᱫᱤᱢ ᱮᱢᱟ, ᱵᱳᱫᱽᱫᱚᱱᱟᱛᱷ ᱦᱟᱸᱥᱫᱟ ᱟᱢ ᱨᱚᱠᱠᱷᱟ ᱞᱟᱹᱜᱤᱫ ᱡᱤᱣᱤᱭ ᱮᱢᱟ᱾" ᱱᱚᱰᱮ ᱛᱷᱟᱯᱚᱱ ᱢᱮᱭᱟ, ᱱᱚᱣᱟ ᱢᱚᱨ ᱡᱚᱝᱜᱚᱞᱯᱩᱨ ᱫᱚ ᱪᱮᱫ, ᱱᱚᱝᱠᱟᱱᱟᱜ 100ᱴᱤ ᱟᱛᱳ ᱛᱮᱦᱚᱸ ᱵᱟᱠᱚ ᱞᱟᱜᱟ ᱫᱟᱲᱮᱭᱟᱢᱟ᱾ ᱠᱟᱨᱚᱱ ᱟᱢ ᱦᱚᱸ ᱢᱤᱫᱴᱟᱝ ᱱᱟᱜᱚᱨᱤᱠ ᱟᱨ ᱱᱩᱠᱩ ᱦᱚᱸ ᱠᱟᱱᱟ ᱠᱚ ᱱᱟᱜᱚᱨᱤᱠ᱾ ᱟᱢᱟᱜ ᱡᱟᱦᱟᱸ ᱛᱤᱱᱟᱹᱜ ᱦᱚᱠ, ᱱᱩᱠᱩᱣᱟᱜ ᱦᱚᱸ ᱦᱚᱠ᱾ ᱱᱩᱠᱩ ᱫᱚ ᱥᱟᱸᱜᱮ ᱜᱮᱭᱟ ᱠᱚ ᱢᱮᱱᱛᱮ ᱟᱢ ᱠᱚ ᱞᱟᱜᱟ ᱢᱮᱭᱟ, ᱱᱚᱣᱟ ᱯᱟᱣᱟᱨ ᱫᱚ ᱵᱟᱹᱱᱩᱜᱼᱟ᱾ ᱟᱨ ᱥᱟᱸᱜᱮ ᱜᱮᱭᱟ ᱠᱚ ᱢᱮᱱᱛᱮ ᱩᱥᱤᱱ ᱢᱮᱭᱟ, ᱦᱩᱲᱩᱢ ᱡᱚᱢ ᱦᱚᱪᱚᱭᱟ, ᱱᱚᱣᱟ ᱫᱚ ᱚᱠᱚᱭ ᱦᱚᱸ ᱯᱟᱣᱟᱨ ᱵᱟᱭ ᱮᱢ ᱟᱠᱟᱫ ᱢᱮᱭᱟ᱾ ᱱᱚᱣᱟ ᱫᱷᱟᱹᱨᱛᱤ ᱨᱮᱫᱚ ᱥᱟᱸᱜᱮ ᱦᱚᱲᱟᱜ ᱦᱚᱸ ᱡᱟ ᱵᱷᱮᱞᱩ, ᱢᱤᱫ ᱦᱚᱲᱟᱜ ᱦᱚᱸ ᱚᱱᱟ ᱜᱮ ᱵᱷᱮᱞᱩ᱾ ᱱᱚᱰᱮ ᱫᱚ ᱟᱢᱮᱢ ᱠᱤᱥᱟᱹᱬ ᱜᱮᱭᱟ ᱢᱮᱱᱛᱮ ᱟᱢᱟᱜ ᱡᱟᱸᱜᱟ ᱞᱟᱛᱟᱨ ᱨᱮ ᱦᱚᱲ ᱠᱚ ᱛᱟᱦᱮᱱᱟ, ᱱᱚᱝᱠᱟ ᱨᱟᱡᱽ ᱫᱚ ᱵᱟᱹᱱᱩᱜᱼᱟ, ᱱᱚᱝᱠᱟ ᱥᱟᱥᱚᱱ ᱫᱚ ᱵᱟᱹᱱᱩᱜᱼᱟ᱾ ᱟᱨ ᱱᱚᱰᱮ ᱟᱞᱮ ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱰᱮ ᱠᱟᱹᱢᱤ ᱡᱚᱠᱷᱚᱱ ᱪᱟᱞᱟᱜᱼᱟ, ᱱᱚᱣᱟ ᱠᱮᱥᱚᱨᱜᱚᱲ ᱚᱧᱪᱚᱞ, ᱪᱟᱴᱩᱢᱟᱫᱟ ᱚᱧᱪᱚᱞ, ᱟᱨ ᱚᱱᱟ ᱦᱩᱭᱩᱜ ᱠᱟᱱᱟ ᱪᱮᱫ ᱚᱧᱪᱚᱞ, ᱠᱚᱞᱟᱵᱚᱱᱤ ᱚᱧᱪᱚᱞ, ᱩᱱᱠᱩ ᱚᱸᱰᱮ ᱠᱷᱚᱱ ᱜᱟᱹᱰᱤ ᱠᱚ ᱟᱴᱠᱟᱣᱟ, ᱥᱟᱨᱱᱟ ᱵᱟᱭ ᱪᱟᱞᱟᱜᱼᱟ, ᱥᱟᱨᱱᱟ ᱵᱟᱭ ᱪᱟᱞᱟᱜᱼᱟ᱾ ᱛᱟᱦᱞᱮ 2 ᱱᱚᱢᱵᱚᱨ ᱨᱮ ᱚᱞ ᱢᱮᱱᱟᱜᱼᱟ, ᱡᱟᱹᱛᱤ, ᱫᱷᱚᱨᱢᱚ, ᱵᱚᱨᱱᱚ, ᱱᱟᱨᱤ, ᱯᱩᱨᱩᱥ, অবস্থান প্রভৃতি কারণে রাষ্ট্র কোনো নাগরিকের সঙ্গে বৈষম্যমূলক আচরণ করবে না। ᱢᱟᱱᱮ, ᱤᱧ ᱫᱚ ᱥᱟᱨᱱᱟ ᱫᱷᱚᱨᱚᱢ, ᱟᱢ ᱫᱚ ᱥᱟᱹᱨᱤ ᱫᱷᱚᱨᱚᱢ, ᱡᱮ ᱥᱟᱨᱱᱟ ᱟᱞᱚ ᱯᱮ ᱵᱚᱞᱚᱜᱼᱟ᱾ ᱪᱤᱠᱟᱹᱛᱮ ᱛᱟᱦᱞᱮ ᱥᱟᱹᱨᱤ ᱫᱷᱚᱨᱚᱢ ᱨᱮᱱ ᱦᱚᱲ, ᱢᱚᱦᱚᱞ ᱨᱮᱱ ᱦᱚᱲ ᱱᱚᱣᱟ ᱯᱮ ᱠᱟᱹᱢᱤ ᱠᱟᱱᱟ? ᱟᱯᱮ ᱫᱚ ᱚᱠᱟ ᱨᱮᱯᱮ ᱯᱟᱲᱦᱟᱣ ᱞᱮᱱᱟ? ᱚᱠᱟ ᱥᱚᱝᱵᱤᱫᱷᱟᱱ ᱯᱮ ᱯᱟᱲᱦᱟᱣ ᱠᱟᱫᱟ? ᱱᱟᱢᱵᱟᱨ 1 ᱜᱟᱫᱫᱟᱨ, ᱫᱷᱚᱨᱢᱚ ᱵᱤᱨᱳᱫᱷᱤ, ᱥᱚᱝᱵᱤᱫᱷᱟᱱ ᱵᱤᱨᱳᱫᱷᱤ, ᱨᱟᱥᱴᱨᱚᱫᱨᱳᱦᱤ᱾ ᱩᱫᱩᱜ ᱛᱟᱯᱮ ᱞᱚ ᱵᱟᱭ ᱞᱚ᱾ ᱟᱨ ᱚᱠᱟᱴᱟᱜ ᱟᱯᱮ ᱳᱞᱰ ᱦᱤᱱᱫᱩ ᱞᱚ, ᱥᱟᱱᱛᱟᱞ ᱠᱟᱥᱴᱚᱢᱟᱨᱤ ᱞᱚ ᱵᱟᱭ ᱞᱚ ᱫᱮᱠᱷᱟᱣ ᱟᱯᱮ ᱱᱩᱭ ᱴᱷᱮᱱ᱾ ᱱᱩᱭ ᱵᱳᱫᱽᱫᱚᱱᱟᱛᱷ ᱦᱟᱸᱥᱫᱟ ᱥᱮᱸᱜᱮᱞ ᱫᱤᱥᱚᱢ ᱯᱟᱨᱜᱟᱱᱟ, ᱱᱩᱭ ᱫᱚ ᱱᱚᱠᱞᱤ ᱠᱟᱱᱟᱭ ᱥᱮ ᱟᱥᱞᱤ ᱠᱟᱱᱟᱭ? ᱟᱨ ᱚᱱᱟ ᱦᱚᱛᱮᱡ ᱛᱮ ᱤᱧ ᱯᱷᱚᱭᱥᱟᱞᱟᱧ ᱦᱟᱛᱟᱣ ᱠᱮᱫᱟ᱾ ᱤᱧ ᱨᱩᱜᱤᱧ ᱧᱮᱞᱮᱭᱟ, ᱨᱩᱜᱤ ᱧᱮᱞ ᱠᱟᱛᱮ ᱤᱧ ᱪᱤᱠᱤᱛᱥᱟᱭᱮᱭᱟ᱾ ᱚᱱᱠᱟ ᱨᱚᱛᱚᱱᱞᱟᱞ ᱞᱮᱠᱟ ᱫᱚ ᱦᱟᱸᱰᱮ ᱠᱷᱚᱱ ᱫᱚ ᱡᱚᱵᱚᱨᱫᱚᱥᱛᱤ ᱫᱚ ᱵᱤᱱᱟᱹ ᱴᱮᱥᱴ ᱫᱚ ᱠᱳᱨᱳᱱᱟ ᱨᱮᱱᱟᱜ ᱤᱧᱡᱮᱠᱥᱚᱱ ᱫᱚ ᱵᱟᱹᱧ ᱮᱢᱟᱭᱟ᱾ ᱪᱮᱫ? ᱚᱠᱚᱭ ᱵᱟᱭ ᱯᱟᱜᱚᱞ ᱟᱠᱟᱱᱟ ᱟᱨ ᱯᱟᱜᱽᱞᱟ ᱜᱟᱨᱚᱫ ᱨᱤᱧ ᱵᱷᱚᱨᱛᱤ ᱠᱟᱭᱟ, ᱱᱚᱝᱠᱟᱱ ᱰᱟᱠᱛᱟᱨ ᱫᱚ ᱵᱳᱭᱫᱚᱱᱟᱛᱷ ᱫᱚ ᱵᱟᱝ ᱠᱟᱱᱟᱭ᱾ 2 ᱱᱚᱢᱵᱚᱨ ᱨᱮᱦᱚᱸ ᱩᱱᱠᱩ ᱠᱚ ᱯᱷᱮᱞ ᱜᱮᱭᱟ᱾ ᱪᱮᱫ ᱯᱮ ᱵᱩᱡᱽ ᱠᱮᱫᱟ? 1 ᱱᱚᱢᱵᱚᱨ ᱨᱮ ᱯᱩᱨᱟᱹ ᱯᱷᱮᱞ, 2 ᱱᱚᱢᱵᱚᱨ ᱨᱮᱦᱚᱸ ᱯᱩᱨᱟᱹ ᱯᱷᱮᱞ᱾ ᱚᱱᱟ ᱦᱚᱛᱮᱡ ᱛᱮ ᱡᱚᱠᱷᱚᱱ ᱱᱚᱣᱟ ᱥᱟᱨᱱᱟ ᱥᱟᱜᱟᱲ ᱪᱟᱞᱟᱜ ᱠᱟᱱᱟ, ᱦᱟᱱᱟ ᱵᱤᱨ ᱨᱮ ᱫᱟᱨᱮ ᱠᱚ ᱜᱟᱸᱰᱮ ᱦᱚᱴᱚ ᱠᱟᱫᱟ᱾ ᱵᱟᱵᱟ, ᱵᱟᱵᱟ᱾ ᱪᱮᱫ ᱯᱮ ᱵᱩᱡᱽ ᱮᱫᱟ? ᱛᱟᱦᱞᱮ 2 ᱱᱚᱢᱵᱚᱨ ᱯᱷᱮᱞ ᱮᱱ ᱛᱟᱭᱟ᱾ ᱛᱟᱦᱞᱮ ᱚᱱᱟ ᱯᱚᱨ ᱥᱟᱫᱷᱤᱱᱚᱛᱟᱨ ᱚᱫᱷᱤᱠᱟᱨ, ᱥᱟᱫᱷᱤᱱ ᱢᱟᱱᱮ ᱟᱢ ᱫᱚ ᱚᱠᱚᱭᱟᱜ ᱠᱟᱛᱷᱟ ᱛᱮ ᱵᱟᱢ ᱫᱩᱲᱩᱵᱼᱟ, ᱵᱟᱢ ᱛᱤᱸᱜᱩᱱᱟ᱾ ᱟᱢ ᱚᱠᱟ ᱠᱩᱥᱤ ᱛᱟᱢ ᱚᱱᱟᱢ ᱠᱟᱹᱢᱤᱭᱟ, ᱚᱠᱟᱢ ᱪᱟᱞᱟᱜ ᱥᱟᱱᱟ ᱢᱮᱭᱟᱢ ᱪᱟᱞᱟᱜᱼᱟ᱾ ᱢᱚᱛ ᱯᱨᱚᱠᱟᱥᱮᱨ ᱚᱫᱷᱤᱠᱟᱨ, ᱟᱢ ᱟᱢᱟᱜ ᱥᱩᱠ ᱫᱩᱠ ᱨᱮᱱᱟᱜ ᱠᱟᱛᱷᱟ ᱤᱧ ᱪᱮᱫ ᱦᱚᱛᱮᱡ ᱛᱮᱢ ᱮᱨᱮᱥᱴᱤᱧᱟᱹ? ᱪᱮᱫ ᱤᱧ ᱫᱳᱥ ᱟᱠᱟᱫᱟ? ᱱᱚᱣᱟᱢ ᱠᱩᱞᱤ ᱫᱟᱲᱮᱭᱟᱭᱟ᱾ ᱱᱚᱣᱟ ᱜᱮ ᱠᱟᱱᱟ ᱟᱢᱟᱜ ᱨᱚᱲ ᱨᱮᱱᱟᱜ ᱚᱫᱷᱤᱠᱟᱨ, ᱵᱟᱠ, ᱟᱢᱟᱜ ᱨᱚᱲ, ᱱᱚᱣᱟᱢ ᱨᱚᱲ ᱫᱟᱲᱮᱭᱟᱜᱼᱟ, ᱠᱩᱞᱤ ᱫᱟᱲᱮᱭᱟᱜᱼᱟ᱾ ᱛᱟᱦᱞᱮ ᱟᱵᱚ ᱡᱮ ᱩᱱᱤ ᱡᱮ ᱦᱤᱞᱳᱜ ᱵᱤᱰᱤᱳ ᱚᱯᱷᱤᱥ ᱨᱮ ᱵᱤᱪᱟᱹᱨ ᱦᱩᱭᱩᱜ ᱠᱟᱱᱟ, ᱟᱯᱮ ᱱᱚᱛᱮ ᱠᱷᱚᱱ 16 ᱟᱱᱟ ᱯᱟᱦᱴᱟ ᱠᱷᱚᱱ ᱯᱮ ᱪᱟᱞᱟᱣ ᱞᱮᱱᱟ ᱡᱟᱦᱟᱸ ᱛᱤᱱᱟᱹᱜ ᱦᱚᱲ, ᱚᱸᱰᱮ ᱵᱷᱤᱛᱟᱹᱨ ᱨᱮ ᱢᱚᱬᱮ ᱦᱚᱲ ᱥᱮ 10 ᱡᱚᱱ ᱯᱮ ᱵᱚᱞᱚᱭᱮᱱᱟ᱾ ᱛᱚᱠᱷᱚᱱ ᱟᱯᱮ ᱨᱮᱱ ᱡᱚᱠᱷᱚᱱ ᱯᱮ ᱢᱮᱱ ᱠᱮᱫᱟ ᱵᱤᱨᱚᱥᱯᱚᱛᱤ ᱦᱟᱸᱥᱫᱟᱭ ᱨᱚᱲᱮ ᱪᱟᱞᱟᱜ ᱠᱟᱱᱟ, ᱠᱟᱜᱚᱡᱽ ᱩᱫᱩᱜ ᱮ ᱪᱟᱞᱟᱜ ᱠᱟᱱᱟ, ᱫᱟᱲᱟᱣ, ᱟᱯᱮ ᱫᱚ ᱮᱥᱰᱤᱳᱭ ᱵᱚᱱᱫᱚᱭᱮᱫ ᱯᱮᱭᱟ᱾ ᱦᱮᱸ, ᱵᱚᱱᱫᱚᱭᱮᱫ ᱯᱮᱭᱟᱭ, ᱢᱟᱱᱮ ᱚᱱᱟ ᱵᱟᱠ ᱥᱟᱫᱷᱤᱱᱚᱛᱟ ᱦᱚᱱᱚᱱ ᱦᱩᱭᱩᱜ ᱠᱟᱱᱟ᱾ ᱦᱚᱱᱚᱱ ᱦᱩᱭᱩᱜ ᱠᱟᱱᱟ ᱥᱮ ᱵᱟᱝ? ᱮᱠᱫᱚᱢ᱾ ᱛᱟᱦᱞᱮ ᱩᱱᱤᱭᱟᱜ ᱚᱱᱟ ᱚᱫᱷᱤᱠᱟᱨ ᱢᱮᱱᱟᱜᱼᱟ, ᱵᱟᱠ ᱥᱟᱫᱷᱤᱱᱚᱛᱟ? ᱟᱯᱮᱭᱟᱜ ᱢᱚᱛᱟᱢᱚᱛ ᱯᱮ ᱯᱨᱚᱠᱟᱥ ᱞᱟᱹᱜᱤᱫ, ᱟᱞᱮ ᱪᱮᱛᱟᱱ ᱨᱮ ᱱᱚᱝᱠᱟ ᱦᱩᱭ ᱠᱟᱱᱟ, ᱦᱟᱱᱠᱟ ᱦᱩᱭ ᱠᱟᱱᱟ, ᱱᱚᱜᱼᱚᱭ ᱛᱟᱦᱞᱮ ᱮᱵᱷᱤᱰᱮᱱᱥ, ᱟᱞᱮᱭᱟᱜ ᱯᱨᱚᱢᱟᱱ ᱯᱚᱛᱨᱚ ᱱᱚᱜᱼᱚᱭ ᱧᱮᱞ ᱢᱮ᱾ ᱟᱯᱮᱭᱟᱜ ᱪᱮᱫ ᱦᱚᱸ ᱵᱟᱞᱮ ᱟᱸᱡᱚᱢᱟ, ᱵᱟᱞᱮ ᱟᱸᱡᱚᱢᱟ᱾ ᱟᱯᱮ ᱫᱚ ᱠᱤ ᱫᱷᱩᱣᱟ ᱛᱩᱞᱥᱤ ᱯᱟᱛᱟ ᱠᱟᱱᱟ ᱯᱮ? ᱟᱯᱮᱭᱟᱜ ᱫᱚ ᱠᱤ 35 ᱵᱚᱪᱷᱚᱨ ᱨᱮ ᱠᱳᱱᱳ ᱫᱳᱥ ᱵᱟᱹᱱᱩᱜᱼᱟ? ᱱᱚᱝᱠᱟ ᱛᱷᱨᱮᱴ ᱮ ᱮᱢᱟᱫ ᱯᱮᱭᱟ, ᱮᱢ ᱞᱮᱫ ᱯᱮᱭᱟ ᱥᱮ ᱵᱟᱝ? ᱦᱮᱸ, ᱦᱮᱸ ᱯᱮ, ᱚᱱᱟ ᱞᱟᱹᱜᱤᱫ ᱛᱮ ᱜᱟᱨᱡᱟᱣ ᱦᱩᱭᱩᱜᱼᱟ᱾ ᱱᱩᱭ ᱵᱳᱫᱽᱫᱚᱱᱟᱛᱷ ᱦᱟᱸᱥᱫᱟ ᱚᱱᱠᱟ ᱯᱚᱪᱚᱨᱟ ᱫᱚ ᱵᱟᱝ ᱠᱟᱱᱟᱭ᱾ ᱤᱧ ᱫᱚ ᱚᱱᱮ ᱨᱚᱛᱚᱱᱞᱟᱞ ᱞᱮᱠᱟ ᱫᱚ ᱵᱚᱛᱚᱨ ᱛᱮᱫᱚ ᱵᱟᱹᱧ ᱫᱟᱹᱲᱟ᱾ ᱦᱮᱡ ᱟᱠᱟᱱᱟᱹᱧ, ᱞᱟᱹᱠᱛᱤ ᱦᱩᱭᱩᱜᱼᱟ ᱡᱤᱣᱤᱧ ᱮᱢᱟ᱾ ᱨᱚᱛᱚᱱᱞᱟᱞ ᱨᱮᱱ ᱠᱚ ᱦᱩᱢᱠᱤ ᱤᱫᱤᱧᱟ, ᱱᱚᱰᱮ ᱪᱟᱞᱟᱣ ᱞᱮᱱᱠᱷᱟᱱ ᱵᱳᱫᱽᱫᱚᱱᱟᱛᱷ ᱱᱩᱭ ᱫᱚᱠᱚ ᱜᱚᱡᱮᱭᱟᱞᱮ᱾ ᱮ ᱨᱚᱛᱚᱱᱞᱟᱞ, ᱤᱧᱤᱧ ᱜᱩᱡᱩᱜ ᱨᱮᱦᱚᱸ ᱱᱩᱭ ᱵᱳᱫᱽᱫᱚᱱᱟᱛᱷᱟᱜ ᱢᱟᱭᱟᱝ ᱛᱮ ᱱᱟᱣᱟ ᱤᱛᱤᱦᱟᱥ ᱚᱞᱚᱜᱼᱟ᱾ ᱛᱤᱞᱠᱟᱹ ᱢᱩᱨᱢᱩᱭ ᱜᱚᱡ ᱞᱮᱱᱟ, ᱢᱮᱱᱠᱷᱟᱱ ᱱᱚᱣᱟ ᱫᱤᱥᱚᱢ ᱫᱚ ᱵᱟᱭ ᱢᱟᱞᱚᱴ ᱟᱠᱟᱱᱟ᱾ ᱱᱤᱛ ᱦᱚᱸ ᱥᱟᱱᱛᱟᱲ ᱢᱮᱱᱟᱜ ᱠᱚᱣᱟ᱾ ᱚᱱᱟᱛᱮ ᱤᱧ ᱢᱮᱱᱫᱟᱹᱧ, ᱵᱳᱫᱽᱫᱚᱱᱟᱛᱷ ᱯᱮ ᱜᱚᱡᱮ ᱨᱮᱦᱚᱸ ᱱᱚᱣᱟ ᱥᱮᱸᱜᱮᱞ ᱵᱟᱭ ᱟᱹᱲᱤᱡᱚᱜᱼᱟ᱾ ᱟᱨ ᱟᱢᱟᱜ ᱚᱱᱟ ᱜᱟᱫᱫᱟᱨ, ᱫᱮᱥᱫᱨᱳᱦᱤ, ᱥᱚᱝᱵᱤᱫᱷᱟᱱ ᱵᱤᱨᱳᱫᱷᱤ, ᱟᱨ ᱟᱞᱮ, ᱟᱢ ᱜᱮᱢ ᱞᱟᱹᱭ ᱟᱞᱮ ᱠᱟᱱᱟ ᱡᱮ ᱟᱞᱮ ᱫᱚ ᱵᱤᱨᱳᱫᱷᱤ ᱫᱟᱞᱮ, ᱟᱨ ᱟᱢ ᱫᱚᱢ ᱟᱞᱮ ᱫᱚ ᱟᱱᱯᱚᱲ, ᱟᱨ ᱟᱢ ᱫᱚᱢ ᱯᱟᱲᱦᱟᱣ ᱠᱟᱱᱟ, ᱟᱨ ᱢᱟᱥᱴᱟᱨ ᱠᱟᱱ ᱛᱮ ᱰᱟᱥᱴᱟᱨ ᱞᱮᱠᱟᱢ ᱠᱟᱹᱢᱤ ᱠᱟᱱᱟ, ᱥᱚᱝᱵᱤᱫᱷᱟᱱ ᱵᱤᱨᱳᱫᱷᱮᱢ ᱠᱟᱹᱢᱤᱭᱮᱫᱟ᱾ ᱟᱨ ᱵᱷᱤᱰᱤᱭᱳ, ᱟᱢᱟᱜ ᱚᱱᱟ ᱵᱷᱤᱰᱤᱭᱳ ᱫᱚ ᱜᱩᱨᱤᱡ ᱰᱚᱵᱷᱟ ᱨᱮ ᱫᱚᱦᱚᱭ ᱢᱮ, ᱚᱱᱟ ᱫᱚ ᱟᱞᱮ ᱫᱚ ᱟᱞᱚᱢ ᱫᱚᱦᱚ ᱟᱞᱮᱭᱟ, ᱟᱞᱮ ᱫᱚ ᱟᱞᱚᱢ ᱩᱫᱩᱜ ᱟᱠᱚᱣᱟ, ᱟᱞᱚᱢ ᱩᱫᱩᱜ ᱟᱞᱮᱭᱟ᱾ ᱚᱱᱟ ᱫᱚ ᱟᱯᱮ ᱨᱮᱱ ᱱᱩᱠᱩ ᱢᱚᱦᱚᱞ ᱨᱮ ᱱᱩᱠᱩ ᱡᱟᱦᱟᱸᱭ ᱥᱚᱝᱵᱤᱫᱷᱟᱱ ᱵᱟᱠᱚ ᱵᱩᱡᱟ, ᱠᱟᱹᱱᱩᱱ ᱵᱟᱠᱚ ᱵᱩᱡᱟ, ᱩᱱᱠᱩ ᱯᱟᱜᱚᱞ ᱠᱚ, ᱩᱱᱠᱩ ᱫᱚ ᱧᱮᱞ ᱦᱚᱪᱚ ᱠᱚᱢ᱾ ᱟᱞᱮᱭᱟᱜ ᱚᱱᱟ ᱵᱚᱦᱚᱜ ᱵᱟᱹᱲᱤᱡ ᱨᱮᱱᱟᱜ ᱫᱚ ᱟᱞᱚᱢ ᱫᱷᱟᱱᱫᱟᱭᱟ᱾ ᱟᱨ ᱚᱱᱟ ᱦᱚᱛᱮ ᱛᱮ ᱛᱮᱦᱮᱧ ᱟᱯᱮ ᱜᱚᱴᱟ ᱢᱳᱨ ᱡᱚᱝᱜᱚᱞᱯᱩᱨ, ᱱᱚᱰᱮ ᱚᱥᱤᱱᱤ ᱠᱩᱢᱟᱨ ᱦᱚᱸ ᱢᱮᱱᱟᱭᱟ, ᱟᱨ ᱱᱤᱥᱟ ᱠᱚᱨᱮᱱ ᱦᱚᱸ ᱢᱮᱱᱟᱜ ᱠᱚᱣᱟ᱾ ᱤᱧ ᱫᱚ ᱩᱱᱠᱩ ᱱᱤᱥᱟ ᱠᱚᱨ ᱵᱤᱨᱩᱫᱷ ᱦᱚᱸ ᱵᱟᱹᱧ ᱪᱟᱞᱟᱜ ᱠᱟᱱᱟ, ᱟᱨ ᱟᱯᱮ ᱵᱤᱨᱩᱫᱷ ᱦᱚᱸ ᱵᱟᱝ᱾ ᱥᱚᱝᱵᱤᱫᱷᱟᱱ ᱨᱮ ᱚᱠᱟᱭ ᱢᱮᱱᱫᱟ ᱚᱱᱟ ᱟᱫᱷᱟᱨ ᱛᱮ ᱠᱟᱹᱢᱤ ᱫᱚᱨᱠᱟᱨ, ᱟᱨ ᱛᱚᱵᱮ ᱠᱷᱟᱱ ᱜᱮ ᱱᱚᱣᱟ ᱢᱳᱨ ᱡᱚᱝᱜᱚᱞᱯᱩᱨ ᱦᱚᱸ ᱴᱷᱤᱠ ᱛᱟᱦᱮᱱᱟ, ᱱᱚᱣᱟ ᱫᱤᱥᱚᱢ ᱴᱷᱤᱠ ᱛᱟᱦᱮᱱᱟ, ᱟᱨ ᱡᱚᱛᱚ ᱢᱟᱱᱣᱟ ᱦᱚᱸ ᱴᱷᱤᱠ ᱨᱮᱵᱚ ᱛᱟᱦᱮᱸ ᱫᱟᱲᱮᱭᱟᱜᱼᱟ᱾ ᱥᱚᱴᱷᱤᱠ᱾ ᱟᱫᱚ ᱚᱱᱟ ᱞᱟᱹᱜᱤᱫ ᱛᱮᱜᱮ ᱛᱮᱦᱮᱧ ᱤᱧ ᱦᱮᱡ ᱟᱠᱟᱱᱟ᱾ ᱟᱨ ᱚᱱᱟᱛᱮ ᱤᱧᱤᱧ ᱧᱮᱞ ᱮᱫᱟ, ᱱᱚᱣᱟ ᱢᱳᱨ ᱡᱚᱝᱜᱚᱞᱯᱩᱨ ᱮᱨᱤᱭᱟ ᱥᱮ ᱱᱚᱣᱟ ᱦᱩᱲᱟᱹ ᱵᱞᱚᱠ, ᱱᱚᱰᱮ ᱛᱤᱦᱤᱧ ᱟᱨ ᱥᱮ ᱱᱚᱣᱟ ᱯᱩᱨᱩᱞᱤᱭᱟᱹ ᱴᱚᱴᱷᱟ, ᱛᱤᱦᱤᱧ ᱱᱚᱣᱟ ᱨᱚᱛᱚᱱᱞᱟᱞ ᱡᱟᱦᱟᱸ ᱛᱤᱱ ᱢᱟᱨᱟᱝ ᱡᱮᱞᱟ ᱯᱟᱨᱜᱟᱱᱟ ᱠᱟᱱᱟᱭ, ᱟᱯᱮᱭᱟᱜ ᱪᱮᱛᱟᱱ ᱨᱮ ᱡᱟᱦᱟᱸ ᱮᱴᱮᱫ ᱡᱟᱹᱨᱤ ᱥᱤᱢᱟᱹᱭ ᱵᱤᱫ ᱦᱚᱴᱚ ᱠᱟᱫᱟ, ᱵᱩᱡᱷᱟᱹᱣ? ᱡᱮ ᱱᱚᱰᱮ ᱠᱷᱚᱱ ᱵᱟᱯᱮ ᱩᱰᱩᱠ ᱫᱟᱲᱮᱭᱟᱜ ᱠᱟᱱᱟ, ᱵᱚᱛᱚᱨᱚᱜ ᱠᱟᱱᱟ ᱯᱮ᱾ ᱡᱟᱦᱟᱸ ᱪᱟᱠᱱᱟᱫᱟ, ᱡᱟᱦᱟᱸ ᱵᱟᱹᱦᱠᱟᱹ, ᱡᱟᱦᱟᱸ ᱨᱮᱠᱚ ᱮᱥᱮᱫ ᱠᱮᱫ ᱯᱮᱭᱟ, ᱡᱟᱦᱟᱸ ᱮᱴᱮᱫ ᱡᱟᱹᱱᱩᱢ, ᱵᱳᱫᱽᱫᱚᱱᱟᱛᱷ ᱦᱟᱸᱥᱫᱟ ᱠᱟᱛᱷᱟ ᱱᱚᱰᱮᱧ ᱮᱢ ᱦᱚᱴᱚ ᱠᱟᱜ ᱠᱟᱱᱟ, ᱚᱱᱟ ᱮᱴᱮᱫ ᱡᱟᱹᱱᱩᱢᱮ ᱛᱟᱲᱟᱢᱟ᱾ ᱤᱧ ᱪᱟᱞᱟᱣ ᱠᱟᱛᱮ ᱚᱱᱟ ᱠᱚᱨᱮᱧ ᱛᱟᱲᱟᱢᱟ, ᱥᱟᱶᱛᱮ ᱟᱯᱮᱧ ᱛᱟᱲᱟᱢ ᱦᱚᱪᱚ ᱯᱮᱭᱟ᱾ ᱟᱨ ᱦᱤᱢᱢᱚᱛ ᱛᱟᱦᱮᱱ ᱛᱟᱠᱚ ᱢᱟ ᱱᱩᱠᱩ ᱨᱚᱛᱚᱱᱞᱟᱞ ᱨᱮᱱ ᱱᱩᱠᱩ ᱡᱟᱦᱟᱸᱭ ᱩᱱᱟᱹᱜ ᱠᱚ ᱯᱟᱲᱦᱟᱣ ᱟᱠᱟᱱᱟ ᱟᱨ ᱱᱚᱣᱟ ᱠᱚ ᱟᱴᱠᱟᱣ ᱞᱮᱠᱟᱧ ᱢᱟ ᱵᱳᱫᱽᱫᱚᱱᱟᱛᱷ ᱦᱟᱸᱥᱫᱟ, ᱟᱨ ᱠᱚ ᱥᱟᱢᱵᱲᱟᱣ ᱢᱟ᱾ ᱥᱚᱝᱵᱤᱫᱷᱟᱱ ᱨᱮᱫᱚ ᱯᱩᱞᱤᱥ ᱯᱨᱚᱥᱟᱥᱚᱱ ᱱᱚᱣᱟ ᱵᱟᱧᱪᱟᱣ ᱞᱟᱹᱜᱤᱫ ᱢᱮᱱᱟᱜ ᱠᱚᱣᱟ, ᱱᱚᱣᱟ ᱜᱚᱡ ᱦᱚᱪᱚ ᱞᱟᱹᱜᱤᱫ ᱫᱚ ᱵᱟᱝ᱾ ᱟᱨ ᱩᱱᱠᱩ ᱜᱷᱩᱥ ᱠᱷᱟᱣᱟ ᱠᱟᱛᱮ ᱢᱮᱱᱫᱟ, ᱴᱟᱺᱰᱤ ᱨᱤᱧ ᱜᱟᱞᱢᱟᱨᱟᱣᱟ᱾ ᱛᱮᱦᱮᱧ ᱫᱤᱱ ᱪᱟᱞᱟᱜᱼᱟ, ᱱᱤᱛᱚᱜ ᱴᱟᱺᱰᱤ ᱥᱟᱥᱚᱱ ᱵᱚᱱᱫᱚ ᱟᱠᱟᱱᱟ᱾ ᱟᱢ ᱚᱸᱰᱮᱢ ᱢᱟᱥᱴᱟᱨᱚᱜ ᱠᱟᱱ ᱠᱷᱟᱱ, ᱦᱟᱸᱰᱮ ᱠᱷᱚᱱ ᱥᱠᱩᱞ ᱠᱷᱚᱱ ᱯᱟᱥ ᱟᱹᱜᱩ ᱠᱟᱛᱮ ᱦᱮᱡ ᱟᱠᱟᱱ ᱞᱟᱜᱟᱣ ᱟᱠᱟᱫ ᱢᱮᱭᱟ᱾ ᱯᱟᱥ ᱠᱟᱛᱮ ᱟᱢ ᱜᱨᱮᱡᱩᱭᱮᱥᱚᱱ ᱨᱮᱱᱟᱜ ᱥᱟᱨᱴᱤᱯᱷᱤᱠᱮᱴ ᱵᱟᱠᱷᱟᱱ ᱦᱟᱭ ᱥᱠᱩᱞ ᱨᱮ ᱵᱟᱢ ᱪᱟᱹᱠᱨᱤ ᱫᱟᱲᱮᱭᱟᱜᱼᱟ᱾ ᱫᱟᱲᱮᱭᱟᱜᱼᱟᱭ? ᱢᱟᱥᱴᱟᱨᱚᱜ ᱠᱷᱟᱱ ᱚᱱᱟ ᱫᱤᱱᱟᱹᱢ ᱱᱚᱰᱮ ᱡᱚᱛᱚ ᱢᱟᱥᱴᱟᱨ ᱠᱚ ᱦᱤᱡᱩᱜ ᱠᱷᱟᱱ ᱟᱢ ᱦᱚᱸ ᱦᱤᱡᱩᱜ ᱞᱟᱜᱟᱣ ᱢᱮᱭᱟ᱾ ᱞᱟᱜᱟᱣ ᱮᱭᱟ ᱥᱮ ᱵᱟᱝ? ᱩᱱᱠᱩ 10ᱴᱟ 11ᱴᱟ ᱨᱮᱠᱚ ᱵᱚᱞᱚᱜ ᱠᱷᱟᱱ ᱟᱡ ᱦᱚᱸ 11ᱴᱟ ᱨᱮ᱾ ᱩᱱᱠᱩ 4ᱴᱟ ᱨᱮ ᱪᱷᱩᱴᱤ ᱠᱷᱟᱱ ᱟᱡ ᱦᱚᱸ 4ᱴᱟ ᱨᱮ ᱪᱷᱩᱴᱤ᱾ ᱥᱮ ᱟᱡ ᱫᱚ ᱢᱚᱦᱚᱞᱮ ᱠᱚᱨᱟᱣ ᱢᱮᱱᱛᱮ ᱟᱡ ᱫᱚ ᱥᱮᱛᱟᱜ ᱨᱮᱠᱚ ᱪᱷᱩᱴᱤ ᱠᱟᱭᱟ? ᱦᱮᱸ? ᱥᱮ ᱪᱟᱸᱫᱳ ᱨᱮ ᱢᱤᱫ ᱫᱤᱱ ᱟᱡ ᱞᱟᱹᱜᱤᱫ ᱫᱚ? ᱚᱱᱟ ᱫᱚ ᱱᱤᱭᱚᱢ ᱠᱟᱱᱟ᱾ ᱛᱟᱦᱞᱮ ᱟᱫᱚ ᱢᱮᱱᱫᱟ, ᱤᱧ ᱫᱚ ᱥᱠᱩᱞ ᱨᱮᱦᱚᱸ ᱤᱧ ᱫᱟᱬᱟ ᱵᱟᱲᱟᱭ ᱠᱟᱱᱟ᱾ ᱟᱢ ᱠᱨᱤᱢᱤᱱᱟᱞ ᱫᱚᱭᱟ, ᱫᱟᱬᱟ ᱠᱟᱛᱮ ᱫᱚ ᱪᱮᱫ ᱮᱢ ᱦᱩᱝᱠᱟᱨᱮᱢ ᱩᱫᱩᱜ ᱮᱫᱟ? ᱟᱢ ᱫᱚ ᱵᱮᱥᱤ ᱫᱤᱱ ᱵᱟᱢ ᱫᱟᱬᱟ ᱫᱟᱲᱮᱭᱟᱜᱼᱟ, ᱠᱟᱨᱚᱱ ᱟᱢ ᱫᱚ ᱢᱳᱣᱞᱤᱠ ᱚᱫᱷᱤᱠᱟᱨᱮᱢ ᱦᱚᱨᱚᱱ ᱮᱫᱟ᱾ ᱚᱱᱟ ᱫᱚ ᱯᱚᱨᱤᱥᱠᱟᱨ᱾ ᱟᱢᱨᱮᱱ ᱠᱞᱟᱥ 5 ᱨᱮ ᱡᱟᱦᱟᱸ ᱦᱚᱸᱜᱼᱚᱭ ᱠᱚ ᱮᱢ ᱟᱠᱟᱫ ᱢᱮᱭᱟ, ᱱᱚᱣᱟ ᱦᱚᱸ ᱯᱟᱲᱦᱟᱣ ᱠᱟᱛᱮ ᱧᱮᱞ ᱢᱮ᱾ ᱱᱩᱭ ᱵᱳᱫᱽᱫᱚᱱᱟᱛᱷ ᱫᱤᱥᱚᱢ ᱯᱟᱨᱜᱟᱱᱟᱭ ᱢᱮᱱᱫᱟ, ᱱᱩᱭ ᱫᱚ ᱟᱢ ᱞᱮᱠᱟᱱ ᱚᱡᱳᱜᱽᱜᱚ ᱫᱚ ᱵᱟᱝ ᱠᱟᱱᱟᱭ, ᱟᱢ ᱞᱮᱠᱟᱱ ᱵᱮᱭᱢᱟᱱ ᱫᱚ ᱵᱟᱝ ᱠᱟᱱᱟᱭ, ᱟᱢ ᱞᱮᱠᱟᱱ ᱢᱤᱛᱷᱭᱟᱵᱟᱫᱤ ᱫᱚ ᱵᱟᱝ ᱠᱟᱱᱟᱭ᱾ ᱱᱩᱭ ᱫᱚ ᱯᱨᱚᱢᱟᱱ ᱥᱟᱯᱮᱠᱠᱷᱚ ᱟᱯᱮ ᱟᱛᱳ ᱨᱮᱱᱟᱜ ᱵᱳᱭ ᱟᱯᱮ ᱨᱮᱱ ᱜᱤᱫᱽᱨᱟᱹ ᱠᱚ ᱮᱢ ᱟᱠᱟᱫᱮᱭᱟ, ᱱᱚᱣᱟ ᱫᱚ ᱥᱚᱨᱠᱟᱨᱮ ᱵᱮᱱᱟᱣ ᱟᱠᱟᱫᱟ᱾ ᱟᱨ ᱚᱱᱟ ᱞᱟᱹᱜᱤᱫ ᱛᱮ ᱢᱤᱰᱤᱭᱟ ᱢᱮᱱᱟᱭᱟ, ᱢᱤᱰᱤᱭᱟ ᱦᱚᱸᱭ ᱧᱮᱞ ᱢᱟ, ᱱᱚᱣᱟ ᱫᱚ ᱤᱧᱟᱹᱜ ᱫᱚ ᱵᱟᱝ ᱠᱟᱱᱟ, ᱯᱚᱨᱤᱥᱠᱟᱨ᱾ ᱟᱨ ᱱᱚᱣᱟ ᱫᱚ ᱯᱚᱧᱪᱚᱢ ᱥᱨᱮᱱᱤ, ᱢᱟᱱᱮ ᱠᱞᱟᱥ 5 ᱨᱮᱱᱟᱜ ᱠᱟᱱᱟ, ᱯᱩᱨᱟᱹᱭ ᱪᱷᱚᱵᱤᱭᱮᱫᱟ ᱟᱨ ᱱᱚᱣᱟ ᱨᱮ ᱚᱞ ᱢᱮᱱᱟᱜᱼᱟ᱾ ᱚᱱᱟᱛᱮ ᱥᱟᱹᱨᱤᱜᱮ ᱡᱩᱫᱤ ᱱᱚᱣᱟ ᱨᱮ ᱢᱮᱱᱟᱜᱼᱟ ᱟᱨ ᱠᱟᱱᱟ, ᱚᱱᱟᱛᱮ ᱤᱧ ᱟᱯᱮ ᱦᱚᱸᱧ ᱯᱟᱲᱦᱟᱣ ᱦᱚᱪᱚ ᱠᱮᱫ ᱯᱮᱭᱟ᱾ ᱟᱯᱮ ᱦᱚᱸ ᱵᱩᱡᱽ ᱯᱮ, ᱟᱞᱚ ᱯᱮ ᱵᱚᱛᱚᱨᱚᱜᱼᱟ᱾ ᱟᱯᱮ ᱦᱚᱸ ᱱᱚᱰᱮᱱ ᱠᱚ ᱠᱟᱱᱟ ᱯᱮ, ᱱᱚᱣᱟ ᱫᱤᱥᱚᱢ ᱨᱮᱱ ᱠᱟᱱᱟ ᱯᱮ᱾ ᱨᱚᱛᱚᱱ ᱞᱟᱞᱟᱜ ᱡᱟᱦᱟᱸ ᱛᱤᱱᱟᱹᱜ ᱯᱟᱣᱟᱨ, ᱟᱯᱮᱭᱟᱜ ᱦᱚᱸ ᱩᱱᱟᱹᱜ ᱯᱟᱣᱟᱨ᱾ ᱩᱱᱤ ᱡᱩᱫᱤ ᱯᱩᱞᱤᱥ ᱴᱷᱮᱱ ᱪᱟᱞᱟᱣ ᱫᱟᱲᱮᱭᱟᱜᱼᱟ, ᱟᱯᱮ ᱦᱚᱸᱯᱮ ᱪᱟᱞᱟᱣ ᱫᱟᱲᱮᱭᱟᱜᱼᱟ᱾ ᱩᱱᱤ ᱡᱩᱫᱤ ᱠᱟᱹᱢᱤ ᱫᱟᱲᱮᱭᱟᱜᱼᱟ, ᱟᱯᱮ ᱦᱚᱸᱯᱮ ᱠᱟᱹᱢᱤ ᱫᱟᱲᱮᱭᱟᱜᱼᱟ᱾ ᱩᱱᱤ ᱡᱩᱫᱤ ᱚᱠᱚᱭ ᱵᱟᱠᱚ ᱟᱴᱠᱟᱣᱮᱭᱟ, ᱟᱯᱮ ᱦᱚᱸ ᱵᱟᱠᱚ ᱟᱴᱠᱟᱣ ᱫᱟᱲᱮᱭᱟᱜᱼᱟ᱾ ᱪᱮᱫ ᱯᱮ ᱵᱩᱡᱷᱟᱹᱣ ᱠᱮᱫᱟ? ᱱᱚᱣᱟ ᱦᱩᱭᱩᱜ ᱠᱟᱱᱟ ᱵᱩᱫᱽᱫᱷᱚᱱᱟᱛᱷ ᱦᱟᱸᱥᱫᱟ᱾ ᱟᱨ ᱚᱱᱟ ᱞᱟᱹᱜᱤᱫ ᱜᱮ ᱛᱮᱦᱮᱧ ᱥᱩᱯᱨᱤᱢ ᱠᱳᱨᱴ, ᱦᱟᱭ ᱠᱳᱨᱴ ᱱᱚᱝᱠᱟᱱᱟᱜ ᱢᱟᱢᱞᱟᱭ ᱧᱮᱞᱟ᱾ ᱟᱨ ᱵᱩᱫᱽᱫᱷᱚᱱᱟᱛᱷ ᱦᱟᱸᱥᱫᱟ ᱱᱚᱝᱠᱟᱱᱟᱜ ᱢᱟᱢᱞᱟ ᱨᱮ ᱞᱟᱲᱟᱣ ᱠᱟᱱᱟ᱾ ᱚᱱᱟᱛᱮ ᱤᱧᱤᱧ ᱵᱟᱲᱟᱭᱟ, ᱯᱟᱹᱛᱭᱟᱹᱣ ᱢᱮᱱᱟᱜ ᱛᱤᱧᱟᱹ, ᱨᱚᱛᱚᱱ ᱞᱟᱞ ᱵᱟᱭ ᱨᱚᱠᱟᱣ ᱫᱟᱲᱮᱭᱟᱜᱼᱟ᱾ ᱨᱚᱛᱚᱱ ᱞᱟᱞᱟᱜ ᱚᱱᱟ ᱮᱴᱮᱫ ᱟᱠᱟᱫ ᱡᱟᱹᱱᱩᱢᱤᱧ ᱯᱟᱹᱴᱩᱵ ᱚᱪᱚᱜᱟ᱾ ᱟᱨ ᱚᱱᱟ ᱞᱟᱹᱜᱤᱫ ᱨᱚᱛᱚᱱᱞᱟᱞ ᱛᱤᱦᱤᱧ ᱠᱷᱚᱱ ᱜᱮ ᱱᱤᱛ ᱡᱩᱫᱤᱧ ᱧᱮᱞ ᱮᱫᱟ, ᱥᱟᱯᱲᱟᱜ ᱢᱟᱭ, ᱢᱤᱫ ᱥᱚᱯᱛᱟᱦᱚ ᱢᱚᱫᱽᱫᱷᱮ ᱤᱧ ᱦᱚᱸ ᱠᱟᱹᱢᱤ ᱦᱚᱨᱟᱧ ᱮᱦᱚᱵ ᱠᱮᱫᱟ᱾ ᱟᱨ ᱥᱟᱢᱵᱲᱟᱣ ᱢᱟᱭ, ᱛᱤᱱᱟᱹᱜ ᱦᱤᱢᱢᱚᱛ ᱢᱮᱱᱟᱜ ᱛᱟᱭᱟ, ᱜᱚᱡᱮᱧᱟᱭ ᱥᱮ ᱤᱧ ᱨᱮᱱᱮ ᱜᱚᱡ ᱠᱚᱣᱟ, ᱥᱮ ᱤᱧᱮ ᱪᱟᱵᱟᱧᱟ, ᱥᱮ ᱞᱟᱜᱟᱧᱟ, ᱥᱮ ᱵᱚᱱᱫᱚᱧᱟ, ᱛᱮᱭᱟᱨᱚᱜ ᱢᱟᱭ, ᱛᱮᱭᱟᱨ ᱠᱚ ᱛᱟᱭ ᱢᱟᱭ᱾